ᱱᱤᱛᱚᱜ ᱱᱟᱦᱟᱜ ᱵᱚᱸᱜᱟ ᱵᱩᱨᱩ ᱪᱟᱹᱞᱩ ᱟᱠᱟᱱᱟ, ᱟᱫᱚ ᱜᱚᱰ ᱡᱚᱦᱟᱨ ᱵᱟᱲᱟ ᱧᱚᱜᱚᱜᱼᱟ ᱠᱚ᱾ ᱦᱩᱭᱱᱟ? Camera rolling, action. ᱛᱟᱲᱟᱢ ᱵᱤᱱ ᱚᱱᱛᱮ ᱜᱮ, ᱟᱹᱵᱤᱱᱟᱜ ᱰᱤᱨᱮᱠᱥᱚᱱ ᱜᱮ᱾ ᱛᱟᱲᱟᱢ ᱵᱤᱱ, ᱛᱟᱲᱟᱢ ᱵᱤᱱ, ᱛᱟᱲᱟᱢ ᱵᱤᱱ᱾ Camera rolling, action. ᱜᱟᱯᱟᱞᱢᱟᱨᱟᱣ ᱯᱮ᱾ ᱟᱯᱮ ᱜᱟᱱ᱾ ᱟᱢ ᱦᱚᱸ ᱱᱟᱦᱟᱜ ᱪᱟᱞᱟᱣ ᱤᱫᱤᱜ ᱢᱮᱥᱮ᱾ ᱯᱟᱹᱪᱷᱞᱟᱹ ᱥᱮᱫ ᱮᱢ ᱦᱤᱡᱩᱜᱼᱟ ᱟᱢ ᱫᱚ᱾ ᱵᱟᱭ, ᱱᱚᱛᱮ ᱠᱞᱤᱭᱟᱨ ᱯᱮᱥᱮ, ᱢᱤᱫ ᱦᱚᱲ ᱛᱟᱦᱮᱱ ᱯᱮᱥᱮ ᱚᱸᱰᱮ ᱤᱭᱟᱹ ᱨᱮ, ᱛᱟᱭᱚᱢ ᱨᱮ᱾ ᱟᱨ ᱡᱩᱫᱤ ᱯᱟᱹᱪᱷᱞᱟᱹ ᱤᱫᱤ ᱠᱷᱟᱱ ᱢᱤᱫ ᱦᱚᱲ ᱛᱟᱦᱮᱱ ᱵᱮᱠ ᱥᱟᱭᱤᱰ ᱨᱮ ᱤᱭᱟᱹ᱾ ᱢᱟ ᱦᱮᱸ᱾ Camera ready? ᱵᱟᱥ, ᱩᱱᱤ ᱟᱢ᱾ Camera rolling, action. ᱛᱟᱲᱟᱢ ᱯᱮ, ᱥᱚᱡᱷᱮ ᱜᱮ, ᱟᱞᱚ ᱯᱮ ᱥᱟᱭᱤᱰᱚᱜᱼᱟ᱾ ᱱᱤᱛᱚᱜ ᱱᱟᱦᱟᱜ ᱟᱨ ᱢᱤᱫᱴᱤᱡ ᱞᱳᱠᱮᱥᱚᱱ ᱨᱮ ᱱᱟᱦᱟᱜ ᱱᱤᱛᱚᱜ ᱥᱩᱴ ᱪᱟᱹᱞᱩ ᱟᱠᱟᱱᱟ᱾ ᱵᱮᱠ ᱥᱟᱭᱤᱰ ᱨᱮ᱾ ହଁ, ହଁ, ସେଇଟା। ସେଠି ନାହିଁ ତ, ସେଠି ଲାଇଟ୍ ହଉନି। ଯେମିତି ଚାଲିଥିଲ, ଚାହଁ ଟିକେ ଇଆଡ଼େ ସିଆଡ଼େ। ବାସ୍ ଆସ, ଆଗକୁ ଆସ, ଆସ। ଷ୍ଟାର୍ଟ। ᱟᱨᱮ ᱦᱤᱨᱳ ᱠᱟᱱᱟ ᱯᱩᱨᱟᱹ, ᱯᱩᱨᱟᱹ ᱩᱱᱤᱭᱟᱜ ᱢᱮᱱᱟᱜᱼᱟ, ᱟᱞᱮ ᱚᱲᱟᱜ ᱪᱚ ᱵᱚᱞᱚᱱ ᱠᱟᱱᱟ᱾ ᱦᱟᱱᱛᱮ ᱢᱮᱱᱟᱜᱼᱟ ᱵᱟᱹᱵᱩ ᱠᱚᱲᱟ᱾ ᱰᱮᱢ ᱠᱚ ᱩᱫᱩᱜ ᱤᱫᱤ ᱯᱮ᱾ ᱚᱨ ᱥᱩᱨᱮᱫ ᱠᱚᱣᱟᱢ, ᱧᱮᱞᱚᱜ ᱠᱟᱱᱟ ᱠᱚ᱾ ᱵᱟᱝ, ᱟᱢ ᱵᱟᱝ ᱜᱮ᱾ ᱟᱢ ᱢᱮᱱ ᱢᱮᱥᱮ ᱱᱟ, ᱥᱚᱡᱷᱮ ᱥᱚᱡᱷᱮ ᱢᱮᱱ ᱢᱮ ᱱᱟ᱾ ᱱᱚᱝᱠᱟ ᱞᱩᱠ ᱮᱢ ᱢᱮ ᱢᱟᱲᱟᱝ, ᱱᱚᱝᱠᱟ ᱠᱚᱭᱚᱜ ᱧᱚᱜ ᱢᱮ ᱥᱢᱟᱭᱤᱞ᱾ ᱱᱤᱛᱚᱜ ᱦᱤᱨᱳ ᱨᱤᱱ ᱯᱷᱮᱱ ᱠᱚ ᱦᱮᱡ ᱟᱠᱟᱱᱟ ᱟᱨ ᱱᱟᱜ ᱥᱮᱞᱯᱷᱤ ᱠᱚᱠᱚ ᱦᱟᱛᱟᱣ ᱵᱟᱲᱟ ᱧᱚᱜᱮᱜᱼᱟ ᱛᱟᱞᱟᱨᱮ, ᱟᱨ ᱦᱟᱱᱛᱮ ᱥᱩᱴᱤᱝ ᱦᱚᱸ ᱪᱟᱹᱞᱩ ᱟᱠᱟᱱ ᱜᱮᱭᱟ᱾ ᱱᱤᱛᱚᱜ ᱱᱟᱦᱟᱜ ᱦᱤᱨᱳ ᱦᱤᱨᱳᱭᱤᱱ ᱥᱟᱞᱟᱜ ᱠᱟᱹᱴᱤᱡ ᱱᱟᱥᱮᱱᱟᱜ ᱵᱚ ᱨᱚᱯᱚᱲ ᱧᱚᱜᱚᱜᱼᱟ᱾ ᱪᱮᱫ ᱦᱚᱸ ᱵᱟᱝᱟ, ᱞᱟᱭᱤᱵᱷ ᱠᱟᱱᱟ᱾ ᱪᱮᱦᱨᱟ ᱫᱚ ᱱᱟᱦᱟᱜ ᱩᱯᱨᱩᱢ ᱩᱯᱨᱩᱢ ᱜᱮ ᱵᱩᱡᱷᱟᱹᱜ ᱠᱟᱱᱟ᱾ ᱟᱫᱚ ᱵᱚ ᱠᱩᱞᱤ ᱠᱤᱱᱟ᱾ ᱢᱟᱥᱮ ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱦᱮᱸ, ᱤᱧ ᱢᱟ ᱩᱥᱟ ᱵᱤᱸᱫᱷᱟᱬᱤ᱾ ᱟᱨ ᱥᱟᱱᱟᱢ ᱠᱚᱜᱮ ᱡᱚᱦᱟᱨ ᱤᱧ ᱯᱟᱥᱴᱟ ᱠᱷᱚᱱ᱾ ᱛᱚ ᱛᱮᱦᱮᱧ ᱢᱤᱫᱴᱟᱝ ᱱᱟᱣᱟ ᱥᱮᱨᱮᱧ ᱞᱮ ᱥᱩᱴ ᱮᱜᱼᱟ᱾ ᱛᱚ ᱟᱫᱷᱟ ᱢᱟᱹᱫᱷᱤ ᱞᱮ ᱥᱩᱴ ᱮᱜᱼᱟ᱾ ᱚᱱᱟ ᱥᱩᱴᱤᱝ ᱨᱮᱱᱟᱜ ᱯᱷᱟᱥᱴ ᱰᱮ ᱠᱟᱱᱟ ᱱᱟᱦᱟᱜ ᱛᱮᱦᱮᱧ ᱫᱚ᱾ ᱯᱷᱟᱥᱴ ᱰᱮ ᱠᱟᱱᱟ᱾ ᱪᱮᱫ ᱞᱮᱠᱟ ᱛᱮᱦᱮᱧᱟᱜ ᱥᱩᱴᱤᱝ ᱨᱮᱱᱟᱜ ᱮᱠᱥᱯᱤᱨᱤᱭᱮᱱᱥ ᱛᱟᱦᱮᱸ ᱠᱟᱱᱟ? ᱟᱹᱰᱤ ᱵᱮᱥ ᱜᱮ, ᱟᱹᱰᱤ ᱱᱟᱯᱟᱭ ᱜᱮ᱾ ᱟᱹᱰᱤ ᱱᱟᱯᱟᱭ ᱜᱮ᱾ 1 ᱥᱮᱠᱮᱱᱰ ᱜᱟᱱ ᱠᱤ 1 ᱢᱤᱱᱤᱴ ᱜᱟᱱ ᱞᱮ ᱥᱩᱴ ᱯᱩᱨᱟᱹᱣ ᱟᱠᱟᱫ ᱯᱟᱪᱮᱫ᱾ ᱪᱮᱫᱟᱜ ᱥᱮ ᱟᱞᱮ ᱦᱚᱸᱞᱮ ᱡᱚᱛᱚ ᱦᱚᱲ ᱞᱮᱴ ᱪᱟᱵᱟᱭᱮᱱᱟᱞᱮ, ᱛᱚ ᱤᱧ ᱦᱚᱸ ᱟᱹᱰᱤ ᱥᱟᱺᱜᱤᱧ ᱠᱷᱚᱱᱤᱧ ᱦᱮᱡ ᱮᱱᱟ ᱥᱮ, ᱛᱚ ᱚᱱᱠᱟ ᱵᱮᱲᱟ ᱠᱚ ᱠᱟᱹᱡ ᱤᱭᱟᱹ ᱧᱚᱜ ᱮᱱᱟ, ᱛᱚ ᱡᱟᱦᱟᱸ ᱞᱮ ᱦᱮᱡ ᱞᱮ ᱪᱷᱩᱴᱟᱹᱣ ᱟᱠᱟᱱ ᱜᱮᱭᱟ, ᱛᱚ ᱜᱟᱯᱟ ᱯᱩᱬᱤ ᱢᱮᱱᱟᱜᱼᱟ, ᱛᱚ ᱜᱟᱯᱟ ᱥᱮᱛᱟᱜ ᱠᱷᱚᱱ ᱞᱮ ᱪᱷᱩᱴᱟᱹᱜᱼᱟ, ᱛᱚ ᱧᱮᱞ ᱟᱵᱚᱱ ᱦᱟᱸᱜ ᱦᱟᱱᱛᱮ ᱢᱟᱲᱟᱝ ᱥᱮᱫ᱾ ᱦᱳᱭ, ᱧᱮᱞ ᱵᱟᱲᱟᱭ ᱯᱮ ᱱᱟᱦᱟᱜ, ᱜᱟᱯᱟ ᱦᱚᱸ ᱢᱮᱱᱟᱹᱧ ᱜᱮᱭᱟ, ᱛᱚ ᱞᱚᱜᱚᱱ ᱪᱟᱵᱟᱜ ᱛᱟᱞᱮᱭᱟ ᱢᱟ ᱟᱨ ᱵᱮᱥ ᱵᱮᱥ ᱛᱮ ᱪᱟᱵᱟᱜ ᱛᱟᱞᱮᱭᱟ᱾ ᱱᱤᱛᱚᱜ ᱱᱟᱦᱟᱜ ᱦᱤᱨᱳ ᱵᱚ ᱟᱹᱜᱩ ᱧᱚᱜ ᱠᱤᱱᱟ, ᱱᱟᱣᱟ ᱯᱷᱮᱥ᱾ ᱡᱚᱦᱟᱨ ᱜᱮ, ᱤᱧ ᱫᱟᱥᱢᱟ ᱴᱩᱰᱩ, ᱟᱨ ᱟᱹᱞᱤᱧ ᱫᱚ ᱱᱟᱦᱟᱜ ᱱᱟᱣᱟ ᱫᱷᱟᱨᱟ ᱜᱮᱭᱟᱞᱤᱧ᱾ ᱱᱟᱣᱟ ᱫᱚ ᱵᱟᱝᱟ, ᱚᱱᱠᱟ ᱥᱴᱮᱡᱽ ᱯᱨᱳᱜᱨᱟᱢ ᱠᱚᱦᱚᱸ ᱠᱚᱨᱟᱣ ᱵᱟᱲᱟ ᱦᱩᱭ ᱟᱠᱟᱱ ᱜᱮᱭᱟ᱾ ᱟᱫᱚ ᱛᱮᱦᱮᱧ ᱢᱟ ᱛᱟᱭᱱᱚᱢ ᱛᱟᱭᱱᱚᱢ ᱛᱮᱞᱮ ᱦᱮᱡ ᱮᱱᱟ᱾ ᱥᱚᱢᱚᱭ ᱦᱚᱸ 2ᱴᱟ ᱞᱮᱠᱟ ᱦᱩᱭᱱᱟ, ᱱᱚᱰᱮ ᱞᱮ ᱥᱮᱴᱮᱨ ᱟᱠᱟᱱᱟ᱾ ᱟᱫᱚ ᱱᱟᱥᱮᱱᱟᱜ ᱞᱮᱴ ᱫᱚ ᱦᱩᱭ ᱟᱠᱟᱱ ᱜᱮᱭᱟ᱾ ᱟᱫᱚ ᱜᱟᱯᱟ ᱟᱨᱦᱚᱸ ᱱᱟᱜ ᱥᱚᱲᱮ ᱠᱚ ᱡᱚᱢ ᱠᱟᱛᱮ ᱟᱬᱜᱟᱛ ᱨᱮ ᱱᱟᱜ ᱞᱮ ᱦᱤᱡᱩᱜᱼᱟ᱾ ᱟᱫᱚ ᱤᱱᱠᱟᱹ ᱫᱷᱟᱨᱟ ᱜᱮᱞᱤᱧ ᱢᱮᱱᱟ᱾ ᱢᱟᱱᱮ ᱯᱷᱟᱥᱴ ᱰᱮ ᱨᱮᱱᱟᱜ ᱮᱠᱥᱯᱤᱨᱤᱭᱮᱱᱥ ᱵᱮᱥ ᱜᱮ ᱛᱟᱦᱮᱸ ᱠᱟᱱᱟ? ᱦᱚᱸ, ᱟᱹᱰᱤ ᱱᱟᱯᱟᱭ ᱞᱤᱧ ᱵᱩᱡᱷᱟᱹᱣ ᱠᱮᱜᱼᱟ, ᱱᱟᱯᱟᱭ ᱜᱮ᱾ ᱟᱹᱵᱤᱱ ᱯᱟᱥᱴᱟ ᱥᱮᱫ ᱠᱷᱚᱱ ᱯᱩᱨᱟᱹ 100% ᱵᱤᱱ ᱮᱢ ᱟᱠᱟᱜᱼᱟ? ᱦᱚᱸ, ᱟᱹᱞᱤᱧᱟᱜ ᱤᱭᱟᱹ ᱫᱚ ᱱᱟᱜ, ᱢᱚᱛᱚ ᱫᱚ ᱱᱟᱜ ᱤᱱᱟᱹ ᱜᱮ᱾ ᱛᱚᱵᱮ ᱱᱤᱛᱚᱜ ᱱᱟᱦᱟᱜ ᱯᱨᱚᱰᱭᱩᱥᱟᱨ ᱥᱟᱞᱟᱜ ᱵᱚ ᱜᱟᱯᱟᱞᱢᱟᱨᱟᱣ ᱧᱚᱜᱚᱜᱼᱟ᱾ ᱯᱨᱚᱰᱭᱩᱥᱟᱨ ᱜᱚᱢᱠᱮ᱾ ᱦᱮᱸ, ᱦᱮᱸ, ᱦᱮᱸ᱾ ᱡᱚᱦᱟᱨ ᱜᱮ᱾ ᱦᱟᱱᱛᱮ, ᱦᱟᱱᱛᱮ, ᱦᱟᱱᱛᱮ᱾ ᱱᱚᱣᱟ ᱫᱚ ᱪᱮᱫ ᱟᱞᱵᱟᱢ ᱱᱟᱦᱟᱜ ᱟᱨ ᱚᱠᱟ ᱪᱮᱱᱮᱞ ᱨᱮ ᱨᱤᱞᱤᱡᱚᱜᱼᱟ, ᱠᱟᱹᱴᱤᱡ ᱞᱟᱹᱭ ᱧᱚᱜ ᱟᱠᱚ ᱵᱤᱱ᱾ ᱟᱨ ᱱᱚᱣᱟ ᱪᱮᱱᱮᱞ ᱫᱚ ᱱᱟᱦᱟᱜ ᱦᱩᱭᱩᱜ ᱠᱟᱱᱟ ᱢᱤᱭᱩᱡᱤᱠ ᱥᱟᱱᱛᱟᱲ᱾ ᱟᱨ ᱱᱚᱣᱟ ᱥᱮᱨᱮᱧ ᱨᱮᱭᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱵᱟᱝ ᱫᱚ ᱮ ᱠᱚᱲᱟᱢ ᱨᱤᱡᱷᱟᱹᱣᱤᱧ ᱠᱟᱱ᱾ ᱟᱨ ᱱᱚᱣᱟ ᱟᱥᱟᱜ ᱠᱟᱱᱟ ᱱᱟᱦᱟᱜ ᱟᱹᱰᱤ ᱵᱷᱟᱹᱜᱤ ᱜᱮ ᱦᱩᱭᱩᱜ ᱠᱟᱱᱟ᱾ ᱛᱮᱦᱮᱧ ᱫᱚ ᱱᱟᱦᱟᱜ ᱥᱩᱴᱤᱝ ᱨᱮᱱᱟᱜ ᱯᱷᱟᱥᱴ ᱰᱮ ᱠᱟᱱᱟ᱾ ᱦᱳᱭ, ᱛᱮᱦᱮᱧ ᱫᱚ ᱯᱷᱟᱥᱴ ᱰᱮ ᱠᱟᱱᱟ᱾ ᱟᱨ ᱜᱟᱯᱟ ᱱᱟᱦᱟᱜ ᱥᱩᱴᱤᱝ ᱪᱟᱵᱟᱜᱼᱟ᱾ ᱟᱫᱚ ᱛᱮᱦᱮᱧᱟᱜ ᱫᱚ ᱢᱚᱴᱟᱢᱩᱴᱤ ᱱᱟᱯᱟᱭ ᱜᱮ ᱱᱟᱦᱟᱜ ᱠᱟᱹᱢᱤ ᱦᱩᱭ ᱟᱠᱟᱱᱟ᱾ ᱮᱱᱠᱷᱟᱱ ᱱᱚᱣᱟ ᱫᱚ ᱱᱟᱦᱟᱜ ᱢᱤᱭᱩᱡᱤᱠ ᱥᱟᱱᱛᱟᱲ, ᱪᱮᱫ ᱪᱮᱱᱮᱞ ᱵᱤᱱ ᱞᱟᱹᱭ ᱠᱮᱜᱼᱟ? ᱢᱤᱭᱩᱡᱤᱠ ᱥᱟᱱᱛᱟᱲ᱾ ᱢᱤᱭᱩᱡᱤᱠ ᱥᱟᱱᱛᱟᱲ, ᱚᱱᱟ ᱪᱮᱱᱮᱞ ᱨᱮ ᱱᱟᱦᱟᱜ ᱱᱚᱣᱟ ᱯᱷᱩᱞ ᱵᱷᱤᱰᱤᱭᱳ ᱫᱚᱵᱚ ᱧᱟᱢ ᱫᱟᱲᱮᱭᱟᱜᱼᱟ᱾ ᱦᱮᱸ, ᱦᱮᱸ᱾ ᱛᱚᱵᱮ ᱢᱟ ᱡᱚᱦᱟᱨ ᱜᱮ᱾ ᱦᱳᱭ, ᱢᱟ ᱡᱚᱦᱟᱨ᱾ ᱱᱤᱛᱚᱜ ᱱᱟᱦᱟᱜ ᱰᱟᱭᱨᱮᱠᱴᱚᱨ ᱥᱟᱞᱟᱜ ᱵᱚ ᱧᱟᱯᱟᱢ ᱧᱚᱜᱚᱜᱼᱟ᱾ ᱰᱟᱭᱨᱮᱠᱴᱚᱨ ᱜᱚᱢᱠᱮ, ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱥᱟᱱᱟᱢ ᱠᱚ ᱡᱚᱦᱟᱨ᱾ ᱛᱚ ᱠᱮᱢᱮᱨᱟ ᱥᱟᱢᱱᱟ ᱨᱮᱢᱟ ᱚᱱᱠᱟ ᱵᱟᱹᱧ ᱦᱮᱡ ᱵᱟᱲᱟ ᱟᱠᱟᱱᱟ, ᱞᱟᱡᱟᱣ ᱧᱚᱜᱚᱜ ᱠᱟᱱ ᱜᱤᱭᱟᱹᱧ᱾ ᱟᱪᱪᱷᱟ, ᱴᱷᱤᱠ ᱜᱮᱭᱟ᱾ ᱛᱚ ᱱᱚᱣᱟ ᱟᱞᱵᱟᱢ ᱨᱮ ᱯᱷᱟᱥᱴ ᱴᱟᱭᱤᱢ ᱞᱤᱧ ᱠᱟᱹᱢᱤ ᱠᱟᱱᱟ᱾ ᱟᱨ ᱟᱥᱟᱭᱮᱫᱼᱟ ᱞᱮ, ᱡᱚᱛᱚ ᱦᱚᱲ ᱦᱟᱨᱰ ᱯᱚᱨᱤᱥᱨᱚᱢᱮᱫᱼᱟ ᱞᱮ, ᱛᱚ ᱱᱟᱯᱟᱭ ᱦᱩᱭᱩᱜ ᱢᱟᱞᱮ ᱟᱥᱟᱭᱮᱫᱼᱟ᱾ ᱟᱨ ᱟᱯᱮ ᱴᱷᱮᱱ ᱠᱷᱚᱱ ᱦᱚᱸᱞᱮ ᱟᱥᱚᱜ ᱠᱟᱱᱟ ᱡᱮ ᱱᱚᱣᱟ ᱵᱷᱤᱰᱤᱭᱳ ᱠᱩᱥᱤᱭᱟᱜᱼᱟ ᱯᱮ ᱢᱮᱱᱛᱮ᱾ ᱛᱮᱦᱮᱧᱟᱜ ᱚᱱᱟ ᱯᱷᱟᱥᱴ ᱰᱮ ᱨᱮᱱᱟᱜ ᱮᱠᱴᱚᱨ ᱮᱠᱴᱨᱮᱥ ᱠᱚ ᱥᱟᱞᱟᱜ ᱠᱟᱹᱢᱤ ᱨᱮᱱᱟᱜ ᱪᱮᱫ ᱞᱮᱠᱟ ᱮᱠᱥᱯᱤᱨᱤᱭᱮᱱᱥ ᱵᱤᱱ ᱵᱩᱡᱷᱟᱹᱣ ᱠᱮᱜᱼᱟ? ᱟᱪᱪᱷᱟ, ᱦᱚᱸ, ᱚᱱᱠᱟ ᱫᱚ ᱛᱮᱦᱮᱧ ᱥᱴᱟᱨᱴᱤᱝ ᱠᱟᱱ ᱛᱟᱞᱮᱭᱟ ᱥᱩᱴᱤᱝ ᱨᱮᱭᱟᱜ, ᱛᱚ ᱚᱱᱠᱟ ᱠᱟᱯᱷᱤ ᱵᱮᱥ ᱜᱮ ᱛᱟᱦᱮᱸ ᱠᱟᱱᱟ᱾ ᱟᱨ ᱛᱮᱦᱮᱧ ᱢᱟ ᱚᱱᱠᱟ ᱠᱟᱹᱴᱤᱡ ᱧᱟᱯᱟᱢ ᱠᱚ, ᱢᱟᱱᱮ ᱟᱹᱰᱤᱜᱟᱱ ᱞᱮᱴ ᱧᱚᱜ ᱮᱱᱟ ᱟᱞᱮ ᱠᱚ ᱧᱟᱯᱟᱢ ᱵᱷᱤᱛᱤᱨ ᱨᱮ, ᱛᱚ ᱚᱱᱟᱛᱮ ᱥᱩᱴᱤᱝ ᱵᱟᱝ ᱦᱩᱭ ᱫᱟᱲᱮᱭᱟᱫᱟ᱾ ᱛᱚ ᱧᱮᱞᱟᱵᱚ ᱜᱟᱯᱟ ᱪᱮᱫ ᱞᱮᱠᱟ᱾ ᱜᱟᱯᱟ ᱱᱟᱦᱟᱜ ᱫᱤᱱ ᱜᱚᱴᱟ ᱥᱩᱴᱤᱝ ᱦᱩᱭᱩᱜᱼᱟ᱾ ᱦᱚᱸ, ᱜᱟᱯᱟ ᱫᱤᱱ ᱜᱚᱴᱟ ᱥᱩᱴᱤᱝ ᱦᱩᱭᱩᱜᱼᱟ᱾ ᱳᱠᱮ᱾ ᱛᱚᱵᱮ ᱛᱮᱦᱮᱧ ᱱᱟᱦᱟᱜ ᱥᱩᱴᱤᱝ ᱨᱮᱱᱟᱜ ᱯᱷᱟᱥᱴ ᱰᱮ ᱛᱟᱦᱮᱸ ᱠᱟᱱᱟ ᱟᱨ ᱪᱟᱵᱟ ᱟᱠᱟᱱᱟ᱾ ᱟᱫᱚ ᱱᱚᱣᱟ ᱵᱞᱚᱜ ᱫᱚ ᱱᱟᱦᱟᱜ ᱟᱯᱞᱳᱰᱚᱜ ᱠᱟᱱᱟ ᱟᱨ ᱱᱚᱣᱟ ᱟᱞᱵᱟᱢ ᱨᱮᱱᱟᱜ ᱚᱱᱟ ᱤᱭᱩᱴᱩᱵᱽ ᱪᱮᱱᱮᱞ ᱱᱟᱦᱟᱜ ᱰᱤᱥᱠᱨᱤᱯᱥᱚᱱ ᱨᱮ ᱞᱤᱝᱠ ᱱᱟᱦᱟᱜ ᱞᱤᱧ ᱮᱢ ᱠᱟᱜ ᱠᱟᱱᱟ, ᱚᱸᱰᱮ ᱠᱷᱚᱱ ᱯᱮ ᱵᱷᱤᱡᱤᱴ ᱫᱟᱲᱮᱭᱟᱜ ᱛᱟᱵᱚᱱᱟ᱾ ᱯᱷᱟᱥᱴ ᱰᱮ ᱨᱮ ᱪᱮᱫ ᱞᱮᱠᱟ ᱠᱟᱹᱢᱤ ᱦᱩᱭ ᱟᱠᱟᱱᱟ ᱧᱮᱞ ᱛᱟᱵᱚᱱ ᱯᱮ᱾ ᱟᱨ ᱱᱟᱦᱟᱜ ᱜᱟᱯᱟ ᱱᱚᱣᱟ ᱪᱮᱱᱮᱞ ᱥᱟᱞᱟᱜ ᱡᱚᱲᱟᱣ ᱛᱟᱦᱮᱱ ᱛᱟᱵᱚᱱ ᱯᱮ, ᱟᱨᱦᱚᱸ ᱜᱟᱯᱟ ᱦᱚᱸ ᱵᱞᱚᱜ ᱦᱤᱡᱩᱜ ᱱᱟᱦᱟᱜ᱾ ᱢᱟ ᱛᱚᱵᱮ, ᱛᱮᱦᱮᱧ ᱦᱩᱭᱩᱜ ᱠᱟᱱᱟ 15 ᱟᱜᱚᱥᱴ, ᱚᱱᱟᱛᱮ ᱥᱟᱱᱟᱢ ᱠᱚ ᱡᱚᱦᱟᱨ, ᱵᱚᱱᱫᱮ ᱢᱟᱛᱨᱚᱢ, ᱡᱚᱭ ᱦᱤᱱᱫ᱾